ᱡᱚᱦᱟᱨ᱾ ᱥᱟᱱᱛᱟᱲᱤ ᱯᱟᱹᱨᱥᱤ ᱨᱮᱱᱟᱜ ᱚᱞᱚᱜ ᱯᱟᱲᱦᱟᱣ ᱡᱚᱛᱚ ᱠᱷᱚᱱ ᱡᱟᱹᱥᱛᱤ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱨᱮ᱾ ᱟᱨ ᱯᱚᱪᱷᱤᱢ ᱵᱟᱝᱞᱟ ᱯᱚᱱᱚᱛ ᱥᱚᱨᱠᱟᱨ ᱦᱚᱸ ᱥᱟᱱᱛᱟᱲᱤ ᱯᱟᱹᱨᱥᱤ ᱞᱟᱹᱜᱤᱫ ᱫᱚ ᱚᱞᱪᱤᱠᱤ ᱟᱠᱷᱚᱨ ᱜᱮ ᱥᱚᱨᱠᱟᱨᱤ ᱵᱷᱟᱵᱽᱛᱮ ᱢᱟᱱᱚᱛ ᱮ ᱮᱢ ᱟᱠᱟᱫᱟ᱾ ᱟᱨ ᱚᱱᱟ ᱞᱮᱠᱟ ᱛᱮᱜᱮ ᱯᱚᱪᱷᱤᱢ ᱵᱟᱝᱞᱟ ᱨᱮᱭᱟᱜ ᱥᱟᱱᱟᱢ ᱚᱞᱚᱜ ᱯᱟᱲᱦᱟᱣ ᱜᱮ ᱚᱞᱪᱤᱠᱤ ᱟᱠᱷᱚᱨ ᱥᱟᱱᱛᱟᱲᱤ ᱯᱟᱹᱨᱥᱤ ᱛᱮ ᱦᱩᱭᱩᱜ ᱠᱟᱱᱟ᱾ ᱚᱱᱟ ᱥᱟᱶ ᱥᱟᱶᱛᱮ ᱯᱚᱪᱷᱤᱢ ᱵᱟᱝᱞᱟ ᱨᱮ ᱠᱮᱡᱤ ᱠᱷᱚᱱ ᱯᱤᱡᱤ ᱦᱟᱹᱵᱤᱡ ᱥᱟᱱᱛᱟᱲᱤ ᱯᱟᱹᱨᱥᱤ ᱨᱮᱱᱟᱜ ᱚᱞᱚᱜ ᱯᱟᱲᱦᱟᱣ ᱦᱚᱸ ᱚᱞᱪᱤᱠᱤ ᱟᱠᱷᱚᱨ ᱛᱮᱜᱮ ᱦᱩᱭᱩᱜ ᱠᱟᱱᱟ᱾ ᱦᱟᱞᱮ ᱜᱮ ᱡᱷᱟᱲᱠᱷᱚᱸᱰ ᱨᱮᱱ ᱥᱮᱪᱮᱫ ᱢᱚᱱᱛᱨᱤ All India Santali Writers Association ᱨᱮᱱᱟᱜ ᱠᱚᱱᱯᱷᱟᱨᱮᱱᱥ, ᱡᱟᱦᱟᱸ ᱫᱚ ᱡᱟᱢᱥᱮᱫᱽᱯᱩᱨ ᱨᱮ ᱦᱩᱭᱮᱱᱟ, ᱱᱚᱣᱟ ᱠᱚᱱᱯᱷᱟᱨᱮᱱᱥ ᱨᱮ ᱦᱮᱡ ᱠᱟᱛᱮ ᱩᱱᱤ ᱜᱷᱳᱥᱚᱱᱟ ᱟᱠᱟᱫᱟᱭ, ᱟᱹᱰᱤ ᱞᱚᱜᱚᱱ ᱜᱮ ᱡᱷᱟᱲᱠᱷᱚᱸᱰ ᱯᱚᱱᱚᱛ ᱨᱮᱦᱚᱸ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱮᱦᱚᱵᱚᱜᱼᱟ ᱠᱮᱡᱤ ᱠᱷᱚᱱ ᱯᱤᱡᱤ ᱦᱟᱹᱵᱤᱡ, ᱟᱨ ᱱᱚᱣᱟ ᱫᱚ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱦᱩᱭᱩᱜᱼᱟ᱾ ᱱᱚᱣᱟ ᱵᱮᱣᱨᱟ ᱯᱟᱥᱱᱟᱣ ᱛᱟᱭᱚᱢ ᱜᱮ ᱡᱷᱟᱲᱠᱷᱚᱸᱰ ᱯᱚᱱᱚᱛ ᱨᱮᱱ ᱛᱟᱢᱟᱢ ᱥᱟᱱᱛᱟᱲ ᱠᱚ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱪᱚᱞᱚ, ᱱᱤᱛᱚᱜ ᱵᱚᱱ ᱧᱮᱞ ᱞᱮᱜᱮ ᱡᱷᱟᱲᱠᱷᱚᱸᱰ ᱨᱮᱱ ᱥᱮᱪᱮᱫ ᱢᱚᱱᱛᱨᱤ ᱪᱮᱫ ᱠᱟᱛᱷᱟᱭ ᱢᱮᱱ ᱟᱠᱟᱫᱟ᱾ ᱛᱚ, ᱚᱱᱟ ᱪᱤᱠᱟᱹ ᱛᱮᱦᱮᱧ ᱟᱹᱞᱤᱧ ᱥᱟᱱᱟᱢ ᱠᱚᱜᱮᱞᱤᱧ ᱱᱚᱣᱟ ᱱᱚᱰᱮ ᱱᱮᱛᱟ ᱯᱮᱭᱟ, ᱟᱥᱣᱟᱥᱚᱱ ᱤᱧ ᱮᱢᱟ ᱯᱮᱭᱟ ᱡᱮ ᱛᱮᱦᱮᱧ ᱦᱩᱭ ᱫᱟᱲᱮᱭᱟᱜᱼᱟ ᱟᱞᱮ ᱡᱷᱟᱲᱠᱷᱚᱸᱰ ᱨᱟᱡᱽ ᱨᱮ ᱵᱟᱝᱜᱟᱞ ᱮ ᱞᱟᱦᱟ ᱟᱠᱟᱱᱟ, ᱢᱮᱱᱠᱷᱟᱱ ᱩᱲᱤᱥᱥᱟ ᱦᱚᱸ ᱱᱚᱣᱟ ᱥᱤᱥᱴᱮᱢ ᱫᱚ ᱵᱟᱭ ᱞᱟᱹᱜᱩ ᱟᱠᱟᱫᱟ᱾ ᱚᱱᱟ ᱪᱤᱠᱟᱹ ᱛᱮᱦᱮᱧ ᱟᱹᱞᱤᱧ ᱡᱚᱠᱷᱚᱱ ᱥᱠᱩᱞᱤ ᱥᱤᱠᱥᱟ ᱥᱟᱠᱥᱟᱨᱛᱟ ᱵᱤᱵᱷᱟᱜᱽ ᱟᱹᱞᱤᱧ ᱡᱤᱢᱢᱮᱣᱟᱨᱤ ᱧᱟᱢ ᱠᱮᱫᱟ, ᱩᱱ ᱥᱚᱢᱚᱭ ᱠᱷᱚᱱ ᱜᱮ ᱟᱹᱞᱤᱧ ᱮᱦᱚᱵ ᱠᱮᱫᱟ᱾ ᱟᱨ ᱱᱤᱛᱚᱝ ᱨᱟᱡᱽ ᱨᱮ 10,000 ᱡᱚᱱᱡᱟᱛᱤᱭᱚ ᱟᱨ ᱠᱷᱮᱛᱨᱤᱭᱚ ᱵᱷᱟᱥᱟ ᱛᱮ ᱢᱟᱪᱮᱫ ᱞᱤᱧ ᱵᱟᱦᱟᱞᱤ ᱠᱚᱣᱟ᱾ ᱱᱚᱣᱟ ᱥᱚᱨᱠᱟᱨ ᱴᱷᱮᱱ ᱠᱷᱚᱱ, ᱠᱮᱵᱤᱱᱮᱴ ᱠᱷᱚᱱ ᱟᱹᱞᱤᱧ ᱞᱤᱧ ᱯᱟᱥ ᱟᱠᱟᱫᱟ᱾ ᱢᱮᱱᱠᱷᱟᱱ ᱛᱮᱦᱮᱧ ᱱᱚᱣᱟ ᱞᱤᱧ ᱢᱮᱛᱟ ᱯᱮᱭᱟ, ᱡᱷᱟᱲᱠᱷᱚᱸᱰ ᱨᱮ ᱪᱮᱫᱟᱜ ᱵᱟᱝ ᱢᱤᱫᱴᱟᱝ ᱥᱤᱠᱥᱟ ᱵᱮᱜᱟᱨ ᱩᱪᱪ ᱥᱛᱚᱨ ᱠᱚᱢᱤᱴᱤ ᱛᱮᱭᱟᱨ ᱠᱟᱛᱮ ᱟᱵᱚᱣᱟᱜ ᱯᱚᱲᱚᱥᱤ ᱵᱟᱝᱜᱟᱞ ᱵᱷᱮᱡᱟ ᱠᱚᱣᱟ ᱵᱚ, ᱚᱸᱰᱮ ᱠᱚ ᱚᱫᱽᱫᱷᱚᱭᱚᱱᱟ ᱡᱮ ᱚᱸᱰᱮ ᱠᱮᱡᱤ ᱠᱷᱚᱱ ᱯᱤᱡᱤ ᱫᱷᱟᱹᱨᱤᱡ ᱡᱮ ᱪᱟᱞᱟᱜ ᱠᱟᱱᱟ ᱚᱞᱪᱤᱠᱤ ᱢᱟᱫᱽᱫᱷᱚᱢ ᱛᱮ ᱥᱠᱩᱞ, ᱢᱤᱫᱴᱤᱡ ᱯᱩᱨᱩᱞᱤᱭᱟᱹ ᱨᱮ ᱪᱟᱞᱟᱜ ᱠᱟᱱᱟ ᱯᱟᱞᱮ, ᱢᱤᱫᱴᱤᱡ ᱵᱟᱸᱠᱩᱲᱟ ᱥᱮ ᱚᱠᱟ ᱥᱮᱫ ᱪᱟᱞᱟᱜ ᱠᱟᱱᱟ, ᱩᱱᱠᱩᱣᱟᱜ ᱪᱮᱫ ᱥᱤᱥᱴᱮᱢ, ᱪᱮᱫ ᱞᱮᱠᱟᱛᱮ ᱩᱱᱠᱩᱣᱟᱜ ᱢᱟᱪᱮᱫ ᱵᱟᱦᱟᱞᱤ ᱠᱚᱨᱮᱱᱟᱜ ᱥᱤᱥᱴᱮᱢ ᱪᱮᱫ ᱠᱟᱱᱟ, ᱯᱨᱟᱭᱢᱟᱨᱤ ᱠᱷᱚᱱ ᱯᱨᱟᱭᱢᱟᱨᱤ ᱵᱤᱫᱽᱫᱟᱞᱚᱭ, ᱱᱚᱰᱮ ᱢᱟᱫᱽᱫᱷᱚᱢᱤᱠ, ᱱᱚᱰᱮ 10+2 ᱫᱷᱟᱹᱨᱤᱡ, ᱟᱨ ᱪᱷᱮᱛᱨᱤ ᱵᱷᱟᱥᱟ ᱵᱟᱝᱞᱟ, ᱟᱨᱚ ᱩᱲᱤᱭᱟ, ᱩᱨᱫᱩ᱾ ᱚᱱᱟ ᱪᱤᱠᱟᱹ ᱢᱤᱫᱴᱤᱡ ᱩᱪᱪ ᱥᱛᱚᱨ ᱢᱤᱫᱴᱤᱡ ᱠᱚᱢᱤᱴᱤ ᱞᱤᱧ ᱛᱮᱭᱟᱨ ᱨᱮᱱᱟᱜ ᱱᱤᱨᱫᱮᱥ ᱥᱤᱠᱪᱷᱟ ᱵᱤᱵᱷᱟᱜᱽ ᱨᱮ ᱥᱚᱪᱤᱵᱽ ᱦᱚᱞᱟ ᱜᱮᱞᱤᱧ ᱮᱢᱟᱫ ᱫᱮᱭᱟ, ᱨᱟᱡᱽ ᱨᱮᱱ ᱢᱩᱠᱷᱭᱚᱢᱚᱱᱛᱨᱤᱭᱟᱜ ᱥᱚᱦᱢᱚᱛᱤ ᱠᱟᱛᱮ ᱥᱤᱠᱪᱷᱟ ᱵᱤᱵᱷᱟᱜᱽ ᱥᱚᱪᱤᱵᱽ ᱞᱤᱧ ᱱᱤᱨᱫᱮᱥ ᱟᱫᱮᱭᱟ ᱡᱮ हमें एक सप्ताह के अंदर उच्च स्तरीय एक टीम बनाएं जो हमारे पड़ोसी राज्य बंगाल का, वहाँ जो हमारी जनजातीय भाषा द्वारा वहाँ केजी से पीजी तक पढ़ाई चल रहा है, उसकी व्यवस्था क्या है, उसका किताब क्या है, 1 से 5 क्लास तक का उसका जो अलचिकी से जो लिखा गया है, उसका कौन सा किताब चल रहा है। ᱟᱫᱚ ᱱᱚᱣᱟ ᱠᱚ ᱚᱫᱽᱫᱷᱚᱭᱚᱱ ᱞᱟᱹᱜᱤᱫ ᱜᱮ ᱢᱤᱫᱴᱤᱡ ᱩᱪᱪ ᱥᱛᱚᱨᱤᱭᱚ ᱴᱤᱢ ᱞᱤᱧ ᱜᱚᱴᱷᱚᱱ ᱠᱮᱫᱟ᱾ ᱟᱨ ᱚᱱᱟ ᱴᱤᱢ ᱨᱮ ᱡᱮᱠ ᱨᱤᱱ ᱦᱚᱸ ᱯᱚᱫᱟᱫᱷᱤᱠᱟᱨᱤ ᱠᱚ ᱛᱟᱦᱮᱱᱟ, ᱥᱤᱠᱪᱷᱟ ᱵᱤᱵᱷᱟᱜᱽ ᱨᱤᱱ ᱥᱚᱪᱤᱵᱽ ᱦᱚᱸᱠᱚ ᱛᱟᱦᱮᱱᱟ, ᱯᱚᱨᱤᱭᱳᱡᱚᱱᱟ ᱵᱤᱵᱷᱟᱜᱽ ᱨᱤᱱ ᱤᱭᱟᱹ ᱦᱚᱸᱠᱚ ᱛᱟᱦᱮᱱᱟ, ᱢᱟᱫᱽᱫᱷᱚᱢᱤᱠ ᱵᱤᱫᱽᱫᱟᱞᱚᱭ ᱦᱚᱸ ᱥᱚᱠᱨᱤᱭ ᱛᱟᱦᱮᱱᱟᱭ᱾ ᱟᱨ ᱟᱹᱞᱤᱧ ᱯᱟᱦᱴᱟ ᱠᱷᱚᱱ ᱵᱟᱨᱭᱟ ᱥᱚᱫᱚᱥᱥᱚ ᱠᱤᱱ ᱛᱟᱦᱮᱱᱟ᱾ ᱟᱨ ᱟᱹᱞᱤᱧᱟᱜ ᱪᱮᱥᱴᱟ ᱢᱮᱱᱟᱜᱼᱟ ᱡᱟᱦᱟᱸ ᱛᱤᱱᱟᱹᱜ ᱞᱚᱜᱚᱱ ᱛᱮ ᱞᱚᱜᱚᱱ ᱦᱩᱭᱩᱜ ᱢᱟ, ᱟᱹᱞᱤᱧ ᱱᱚᱣᱟ 10,000 ᱡᱚᱱᱡᱟᱛᱤ ᱟᱨ ᱠᱷᱮᱛᱨᱤᱭᱚ ᱵᱷᱟᱥᱟ ᱨᱮᱭᱟᱜ ᱢᱟᱪᱮᱫ ᱟᱨ ᱟᱹᱞᱤᱧ ᱢᱚᱠᱟ ᱞᱤᱧ ᱧᱟᱢ ᱟᱠᱟᱫ, ᱫᱟᱣ ᱞᱤᱧ ᱧᱟᱢ ᱟᱠᱟᱫ, ᱱᱚᱣᱟ ᱫᱟᱣ ᱫᱚ ᱵᱟᱹᱞᱤᱧ ᱟᱲᱟᱜᱟ᱾ ᱟᱹᱞᱤᱧ हर हाल में हम यहाँ पर, यहाँ पंडित रघुनाथ मुर्मू जनजातीय विश्वविद्यालय को मेरे प्रयास से हम शुरू किया और ᱚᱸᱰᱮ ᱠᱮᱡᱤ ᱠᱷᱚᱱ ᱯᱤᱡᱤ ᱫᱷᱟᱹᱨᱤᱡ ᱡᱚᱠᱷᱚᱱ ᱢᱤᱫᱴᱤᱡ ᱤᱭᱩᱱᱤᱵᱷᱟᱨᱥᱤᱴᱤ ᱨᱮ ᱮᱦᱚᱵᱚᱜ ᱠᱟᱱᱟ, ᱮᱱᱠᱷᱟᱱ ᱯᱩᱨᱟᱹ ᱨᱟᱡᱽ ᱨᱮ ᱚᱱᱟ ᱞᱟᱹᱜᱩᱜᱼᱟ, ᱡᱚᱛᱚ ᱥᱠᱩᱞ ᱨᱮ ᱞᱟᱹᱜᱩᱜᱼᱟ᱾ ᱟᱨ ᱡᱟᱦᱟᱸ ᱱᱤᱛᱚᱝ ᱟᱹᱰᱤ ᱢᱟᱨᱟᱝ ᱤᱭᱟᱹ ᱞᱤᱧ ᱧᱟᱢ ᱠᱮᱫᱟ, ᱡᱮ ᱥᱤᱠᱥᱚᱠ ᱯᱨᱚᱥᱤᱠᱠᱷᱚᱱ, ᱵᱤᱮᱰ ᱞᱤᱧ ᱱᱤᱛ ᱫᱷᱟᱹᱵᱤᱡ ᱟᱹᱞᱤᱧ ᱟᱹᱰᱤᱜᱟᱱ ᱢᱟᱪᱮᱫ ᱠᱚᱞᱤᱧ ᱠᱩᱞᱤ ᱠᱚᱣᱟ, "ᱪᱮᱫ ᱛᱮᱢ ᱵᱤᱮᱰ ᱟᱠᱟᱫ ᱥᱟᱱᱛᱟᱲᱤ ᱛᱮ?" ᱛᱚ ᱚᱸᱰᱮ ᱫᱚ ᱟᱹᱰᱤᱜᱟᱱ ᱱᱚᱝᱠᱟ ᱞᱤᱧ ᱧᱟᱢ ᱠᱮᱫᱟ, ᱩᱱᱤ ᱫᱚ ᱫᱮᱣᱱᱟᱜᱚᱨᱤ ᱛᱮᱜᱮ ᱚᱞ ᱟᱠᱟᱫ ᱟᱭ, ᱚᱞ ᱪᱤᱠᱤ ᱛᱮ ᱵᱟᱭ ᱚᱞ ᱟᱠᱟᱫ᱾ ᱛᱮᱦᱮᱧ ᱟᱹᱞᱤᱧ ᱫᱮᱣᱜᱷᱚᱨ ᱨᱮ ᱫᱤᱥᱚᱢ ᱜᱩᱨᱩ ᱥᱤᱵᱩ ᱥᱚᱨᱮᱱ ᱛᱟᱹᱠᱤᱱᱟᱜ ᱩᱱ ᱨᱮ 2009 ᱨᱮ ᱢᱤᱫᱴᱤᱡ ᱥᱤᱠᱥᱚᱠ ᱯᱨᱚᱥᱤᱠᱠᱷᱚᱱ ᱠᱮᱱᱫᱨᱚ ᱱᱤᱝᱠᱟᱹ ᱜᱮ ᱯᱨᱟᱭᱵᱷᱮᱴ ᱛᱮ ᱠᱷᱩᱞᱟᱹᱣ ᱞᱮᱫᱟᱭ᱾ ᱱᱤᱛᱚᱜ ᱟᱹᱰᱤ ᱵᱮᱥ ᱪᱟᱞᱟᱜ ᱠᱟᱱ ᱛᱟᱭᱟ᱾ ᱩᱱᱤ ᱢᱟᱦᱟᱫᱮᱣ ᱫᱚ ᱟᱹᱞᱤᱧ ᱴᱷᱮᱱ ᱦᱮᱡ ᱞᱮᱱᱟᱭ᱾ ᱤᱧ ᱢᱮᱛᱟᱫ ᱞᱤᱧ, "हमारे ऑल चिकी से बीएड हो रहा है कि नहीं?" मैंने, "सर, वो तो ऑल चिकी का तो हमको नहीं हो रहा है, हमको तो परमिशन लेना पड़ेगा।" ᱟᱹᱞᱤᱧ ᱟᱫᱮᱥ ᱞᱤᱧ ᱮᱢᱟ ᱫᱮᱭᱟ कि आप इमीडिएट आप जैक को लिखिए, क्योंकि जैक मेरा अधीन है, जैक मेरा अधीन है, इसलिए आप जैक को लिखिए कि हम इसमें ऑल संताली भाषा को ऑल चिकी से लिपि से, स्क्रिप्ट से भी हम बीएड कराने के लिए हम आवेदन में देकर हम तुरंत स्वीकृति दे, वो तो हम है, उसका मालिक तो हम है, लिखिए। ᱟᱫᱚ ᱥᱟᱨ, हम सोमवार को लिखेंगे। ᱟᱫᱚ ᱡᱩᱫᱤ ᱥᱳᱢᱵᱟᱨ ᱚᱞ ᱠᱟᱛᱮ ᱮᱢ ᱠᱮᱜᱼᱟᱭ, ᱟᱹᱞᱤᱧ ᱴᱷᱮᱱ ᱯᱷᱟᱭᱤᱞ ᱥᱮᱴᱮᱨ ᱞᱮᱠᱷᱟᱱ ᱜᱮ ᱟᱹᱞᱤᱧ ᱞᱤᱧ ᱚᱞᱟ, ᱳᱠᱮ ᱟᱹᱞᱤᱧ᱾ ᱡᱮ ᱚᱱᱟ ᱤᱭᱟᱹ ᱨᱮ, ᱮᱱᱠᱷᱟᱱ ᱚᱸᱰᱮ ᱫᱷᱟᱱᱵᱟᱫᱽ ᱨᱮ ᱚᱠᱟ ᱡᱟᱭᱜᱟ ᱨᱮ ᱵᱟᱹᱞᱤᱧ ᱩᱭᱦᱟᱹᱨᱟ, ᱚᱱᱟ ᱫᱚ ᱪᱮᱫ ᱨᱟᱡᱤᱵᱽ ᱜᱟᱱᱫᱷᱤ ᱥᱠᱩᱞ ᱥᱮ ᱪᱮᱫ ᱞᱮᱠᱟ ᱢᱤᱫᱴᱮᱱ ᱦᱮᱱᱟᱜᱼᱟ, ᱚᱱᱟ ᱨᱮ ᱯᱨᱤᱱᱥᱤᱯᱟᱞ ᱜᱮ ᱟᱹᱞᱤᱧ ᱴᱷᱮᱱ ᱦᱮᱡ ᱞᱮᱱᱟᱭ᱾ ᱟᱹᱞᱤᱧ ᱥᱣᱤᱠᱨᱤᱛᱤ ᱮᱢ ᱠᱮᱫᱟ, ᱚᱸᱰᱮ ᱟᱵᱚ ᱚᱞᱪᱤᱠᱤ ᱢᱟᱫᱽᱫᱷᱚᱢ ᱛᱮ, ᱚᱞᱪᱤᱠᱤ ᱛᱮᱜᱮ ᱵᱤᱮᱰ ᱫᱟᱲᱮᱭᱟᱜᱼᱟ ᱯᱮ, ᱚᱱᱟ ᱥᱚᱨᱠᱟᱨ ᱢᱟᱱᱱᱚᱛᱟ ᱯᱨᱟᱯᱛ ᱠᱟᱱᱟ᱾ ᱡᱚᱛᱚ ᱠᱷᱚᱱ ᱥᱚᱨᱠᱟᱨ ᱢᱟᱱᱱᱚᱛᱟ ᱯᱨᱟᱯᱛ ᱵᱤᱫᱽᱫᱟᱞᱚᱭ ᱨᱮ ᱵᱟᱢ ᱵᱤᱮᱰᱟ, ᱟᱢᱟᱜ ᱚᱱᱟ ᱥᱟᱨᱴᱤᱯᱷᱤᱠᱮᱴ ᱢᱟᱱᱮ ᱢᱟᱱᱱᱚᱛᱟ ᱵᱟᱭ ᱛᱟᱦᱮᱱᱟ᱾ ᱚᱱᱟ ᱪᱤᱠᱟ ᱛᱮᱦᱮᱧ ᱟᱹᱞᱤᱧ ᱚᱱᱟ ᱦᱚᱸᱞᱤᱧ ᱤᱭᱟᱹᱭᱮᱫᱟ᱾ ᱛᱚ ᱛᱮᱦᱮᱧ ᱟᱹᱞᱤᱧ ᱱᱚᱣᱟ ᱜᱮᱞᱤᱧ ᱢᱮᱛᱟ ᱯᱮᱭᱟ ᱡᱮ ᱦᱤᱡᱩᱜ ᱠᱟᱱ ᱥᱚᱢᱚᱭ ᱨᱮ ᱱᱚᱣᱟ ᱨᱟᱡᱽ ᱨᱮ ᱡᱟᱦᱟᱸ ᱟᱹᱰᱤ ᱢᱟᱨᱟᱝ ᱮᱴᱠᱮᱴᱚᱬᱮ ᱛᱟᱦᱮᱸ ᱠᱟᱱᱟ, ᱟᱵᱚᱣᱟᱜ ᱚᱞᱪᱤᱠᱤ ᱥᱟᱱᱛᱟᱞᱤ ᱛᱮ ᱡᱚᱠᱷᱚᱱ ᱱᱚᱣᱟ, ᱟᱨᱚ ᱢᱤᱫᱴᱤᱡ ᱠᱟᱛᱷᱟ ᱞᱤᱧ ᱢᱮᱛᱟ ᱯᱮ, ᱱᱚᱣᱟ 10,000 ᱥᱤᱪᱪᱷᱚᱠ ᱵᱟᱦᱟᱞᱤ ᱨᱮᱱᱟᱜ ᱟᱹᱞᱤᱧ ᱴᱷᱮᱱ ᱯᱷᱟᱭᱤᱞ ᱥᱮᱴᱮᱨ ᱮᱱᱟ, ᱡᱟᱦᱟᱸ ᱟᱹᱞᱤᱧᱟᱜ ᱥᱟᱭᱤᱱ ᱛᱮᱜᱮ ᱠᱮᱵᱤᱱᱮᱴ ᱨᱮ ᱪᱟᱞᱟᱜᱼᱟ᱾ ᱟᱨ ᱚᱱᱟ ᱱᱤᱭᱚᱢ ᱢᱮᱱᱟᱜᱼᱟ, ᱚᱱᱟ ᱜᱮ ᱡᱮᱠ ᱨᱮ ᱪᱟᱞᱟᱜᱼᱟ, ᱡᱮᱠ ᱮᱠᱡᱟᱢ ᱮ ᱦᱟᱛᱟᱣᱟ᱾ ᱡᱟᱦᱟᱸ ᱜᱮ ᱥᱟᱱᱛᱟᱞᱤ, ᱢᱩᱱᱰᱟᱨᱤ, ᱦᱳ, ᱠᱩᱲᱩᱠ, ᱚᱱᱟ ᱠᱚᱫᱚ ᱫᱮᱣᱱᱟᱜᱽᱨᱤ ᱛᱮᱜᱮ ᱚᱞ᱾ ᱟᱫᱚᱧ ᱢᱮᱛᱟᱜ ᱫᱤᱧ, ᱡᱚᱠᱷᱚᱱ ᱦᱤᱱᱫᱤ, ᱵᱟᱝᱞᱟ, ᱩᱲᱤᱭᱟ, ᱩᱨᱫᱩ ᱟᱠᱚ ᱛᱮᱠᱚ ᱚᱞᱟ, ᱟᱠᱚᱣᱟᱜ ᱞᱤᱯᱤ ᱛᱮᱠᱚ ᱚᱞᱟ, ᱛᱚ ᱩᱱ ᱥᱚᱢᱚᱭ ᱫᱚ ᱚᱱᱟ ᱟᱵᱚᱣᱟᱜ ᱚᱞᱪᱤᱠᱤ ᱦᱚᱸ ᱛᱚ ᱟᱴᱷᱣᱤ ᱚᱱᱩᱥᱩᱪᱤ ᱨᱮ ᱫᱚᱨᱡᱽ ᱢᱮᱱᱟᱜᱼᱟ᱾ ᱛᱚ ᱟᱴᱷᱣᱤ ᱡᱩᱫᱤ ᱚᱱᱩᱥᱩᱪᱤ ᱨᱮ ᱫᱚᱨᱡᱽ ᱢᱮᱱᱟᱜᱼᱟ, ᱛᱚ ᱪᱮᱫᱟᱜ ᱟᱵᱚ ᱡᱚᱠᱷᱚᱱ ᱱᱚᱣᱟ ᱡᱮᱠ ᱨᱮ ᱪᱟᱞᱟᱜᱼᱟ, ᱚᱸᱰᱮ ᱵᱤᱱ ᱥᱚᱝᱥᱳᱫᱷᱚᱱ ᱯᱮ? ᱟᱫᱚ ᱚᱸᱰᱮ ᱯᱷᱟᱭᱤᱞ ᱠᱟᱛᱮ ᱵᱤᱱ ᱨᱩᱣᱟᱹᱲ ᱠᱟᱜ ᱡᱮ ᱟᱵᱚᱣᱟᱜ ᱚᱞᱪᱤᱠᱤ ᱡᱚᱠᱷᱚᱱ ᱦᱮᱱᱟᱜᱼᱟ, ᱢᱟᱱᱮ ᱯᱨᱟᱠ ᱟᱴᱷᱣᱤ ᱚᱱᱩᱥᱩᱪᱤ ᱫᱚᱨᱡᱽ ᱢᱮᱱᱟᱜᱼᱟ, ᱛᱚ ᱟᱵᱚᱣᱟᱜ ᱦᱚᱸ ᱚᱞᱪᱤᱠᱤ ᱚᱵᱽᱞᱤᱠ ᱫᱮᱣᱱᱟᱜᱽᱨᱤ ᱚᱞ ᱛᱟᱵᱚᱱ ᱯᱮ᱾ ᱡᱟᱦᱟᱸᱭ ᱚᱞᱪᱤᱠᱤ ᱵᱟᱭ ᱵᱟᱲᱟᱭᱟ, ᱩᱱᱤ ᱫᱮᱣᱱᱟᱜᱽᱨᱤ ᱛᱮ ᱚᱞᱟᱭ᱾ ᱟᱫᱚ ᱚᱱᱟ ᱯᱷᱟᱭᱤᱞ ᱩᱱᱤ ᱟᱹᱰᱤ ᱨᱩᱣᱟᱹᱲ ᱠᱟᱛᱷᱟ ᱜᱮ ᱦᱩᱭ ᱫᱟᱲᱮᱭᱟᱜᱼᱟ, ᱟᱹᱰᱤ ᱞᱚᱜᱚᱱ ᱯᱷᱟᱭᱤᱞ ᱨᱩᱣᱟᱹᱲᱚᱜᱼᱟ᱾ ᱟᱫᱚ ᱱᱚᱣᱟ ᱢᱟᱪᱮᱫᱟᱜ ᱡᱟᱦᱟᱸ ᱤᱭᱟᱹ ᱵᱟᱦᱟᱞᱤ ᱦᱩᱭᱩᱜᱼᱟ, ᱚᱱᱟ ᱨᱮᱱᱟᱜ ᱚᱞᱪᱤᱠᱤ ᱚᱵᱽᱞᱤᱠ ᱫᱮᱣᱱᱟᱜᱽᱨᱤ ᱛᱮᱯᱮ ᱚᱞ ᱫᱟᱲᱮᱭᱟᱜᱼᱟ᱾ ᱟᱨ ᱢᱟ ᱛᱚᱵᱮ ᱛᱮᱦᱮᱧ ᱦᱤᱡᱩᱜ ᱠᱟᱱ ᱥᱚᱢᱚᱭ ᱨᱮ ᱟᱹᱞᱤᱧ ᱞᱤᱧ ᱟᱥᱟᱭᱮᱫᱟ ᱡᱮ ᱱᱚᱣᱟ ᱠᱚᱢᱤᱴᱤ ᱨᱤᱯᱳᱨᱴ, ᱡᱟᱦᱟᱸ ᱟᱹᱞᱤᱧ ᱠᱚᱢᱤᱴᱤ ᱪᱮᱭᱟᱨ ᱞᱤᱧ ᱮᱢ ᱟᱠᱟᱫ ᱠᱚᱣᱟ ᱦᱟᱸᱜ, ᱟᱹᱰᱤ ᱞᱚᱜᱚᱱ ᱠᱚ ᱪᱟᱞᱟᱜᱼᱟ᱾ ᱨᱤᱯᱳᱨᱴ ᱢᱮᱱ ᱠᱟᱜ ᱠᱚᱣᱟ ᱞᱤᱧ, ᱦᱟᱢᱠᱳ 15 ᱫᱤᱱ ᱠᱟ ᱨᱤᱯᱳᱨᱴ ᱪᱟᱦᱤᱭᱮ᱾ ᱚᱱᱟ ᱯᱚᱨᱮ ᱜᱮ ᱦᱟᱸᱜ ᱢᱟᱪᱮᱫ ᱵᱟᱦᱟᱞᱤ ᱠᱚ ᱯᱚᱨᱤᱠᱠᱷᱟ ᱞᱤᱧ ᱥᱩᱨᱩᱭᱟ᱾ ᱟᱨ ᱟᱹᱞᱤᱧᱟᱜ ᱩᱭᱦᱟᱹᱨ ᱢᱮᱱᱟᱜᱼᱟ ᱡᱮ ᱡᱟᱦᱟᱸ ᱛᱤᱱᱟᱹᱜ ᱞᱚᱜᱚᱱ ᱛᱮ ᱞᱚᱜᱚᱱ ᱦᱩᱭᱩᱜᱼᱟ, ᱪᱷᱮᱛᱨᱤ ᱵᱷᱟᱥᱟᱛᱮ ᱱᱚᱣᱟ ᱨᱟᱡᱽ ᱨᱮ ᱟᱵᱚ ᱨᱟᱡᱽ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱛᱟᱹᱠᱤᱱᱟᱜ ᱩᱭᱦᱟᱹᱨ, ᱟᱹᱠᱤᱱᱟᱜ ᱠᱩᱠᱢᱩ ᱡᱟᱦᱟᱸ ᱟᱵᱚᱣᱟᱜ ᱪᱷᱮᱛᱨᱤ ᱵᱷᱟᱥᱟᱛᱮ ᱟᱵᱚ ᱦᱚᱲ ᱠᱚ ᱨᱚᱲ ᱫᱟᱲᱮᱭᱟᱜ ᱢᱟ, ᱯᱟᱲᱦᱟᱣ ᱠᱚ ᱮᱦᱚᱵ ᱫᱟᱲᱮᱭᱟᱜ ᱢᱟ, ᱟᱹᱠᱤᱱᱟᱜ ᱟᱹᱰᱤ ᱢᱟᱨᱟᱝ ᱱᱚᱣᱟ ᱤᱭᱟᱹ ᱦᱮᱱᱟᱜᱼᱟ᱾ ᱞᱮᱠᱤᱱ ᱯᱨᱚᱥᱮᱥ ᱢᱟ ᱦᱤᱡᱩᱜ ᱜᱮᱭᱟ᱾ ᱯᱨᱚᱥᱮᱥ ᱨᱮ ᱟᱢ ᱵᱟᱢ ᱢᱮᱱ ᱞᱮᱠᱷᱟᱱ ᱡᱟᱦᱟᱱᱟᱜ ᱜᱮ ᱢᱩᱠᱷᱭᱚᱢᱚᱱᱛᱨᱤ ᱮᱱᱟᱢ ᱢᱮᱱᱛᱮ ᱥᱮ ᱤᱧ ᱯᱟᱣᱟᱨ ᱮᱱᱟ ᱢᱮᱱᱛᱮ ᱡᱟᱦᱟᱸᱧ ᱚᱞ ᱠᱟᱜᱼᱟ ᱮᱦᱚᱵ ᱠᱷᱚᱱ, ᱚᱱᱟ ᱫᱚ ᱵᱟᱭ ᱜᱟᱱᱚᱜᱼᱟ᱾ ᱚᱱᱟ ᱨᱮᱭᱟᱜ ᱢᱤᱫᱴᱤᱡ ᱤᱭᱟᱹ ᱦᱮᱱᱟᱜᱼᱟ᱾ ᱛᱚ ᱡᱟᱭᱦᱳᱠ, ᱛᱮᱦᱮᱧ ᱱᱚᱣᱟ ᱟᱯᱮ ᱵᱤᱥᱣᱟᱥ ᱤᱧ ᱮᱢᱟ ᱯᱮ ᱠᱟᱱᱟ, ᱦᱤᱡᱩᱜ ᱠᱟᱱ ᱥᱚᱢᱚᱭ ᱨᱮ ᱱᱚᱣᱟ ᱡᱷᱟᱲᱠᱷᱚᱸᱰ ᱨᱟᱡᱽ ᱨᱮᱦᱚᱸ ᱟᱹᱰᱤ ᱞᱚᱜᱚᱱ ᱟᱵᱚ ᱡᱚᱛᱚ ᱥᱠᱩᱞ ᱨᱮᱜᱮ ᱠᱚᱢ ᱥᱮ ᱠᱚᱢ ᱥᱟᱱᱛᱟᱲᱤ ᱚᱞᱪᱤᱠᱤ ᱯᱟᱲᱦᱟᱣ ᱮᱦᱚᱵᱟᱞᱤᱧ, ᱢᱟᱪᱮᱫ ᱞᱤᱧ ᱵᱟᱦᱟᱞᱤ ᱠᱚᱣᱟ᱾ ᱟᱨ ᱛᱚ ᱱᱚᱝᱠᱟ ᱞᱮᱠᱟᱜᱮ ᱱᱤᱛᱚᱜ ᱡᱷᱟᱲᱠᱷᱚᱸᱰ ᱥᱚᱨᱠᱟᱨ ᱦᱚᱸ ᱟᱸᱜᱚᱪ ᱛᱤᱭᱳᱜ ᱠᱟᱫᱟᱭ ᱡᱮ ᱥᱟᱱᱛᱟᱲᱤ ᱯᱟᱹᱨᱥᱤ ᱨᱮᱱᱟᱜ ᱦᱟᱨᱟᱵᱩᱨᱩ ᱫᱚ ᱚᱞᱪᱤᱠᱤ ᱟᱠᱷᱚᱨ ᱛᱮᱜᱮ ᱦᱩᱭ ᱫᱟᱲᱮᱭᱟᱜᱼᱟ᱾ ᱟᱨ ᱚᱱᱟ ᱞᱮᱠᱟ ᱛᱮᱜᱮ ᱛᱮᱦᱮᱧ ᱡᱷᱟᱲᱠᱷᱚᱸᱰ ᱥᱚᱨᱠᱟᱨ ᱯᱟᱦᱴᱟ ᱠᱷᱚᱱ ᱡᱷᱟᱲᱠᱷᱚᱸᱰ ᱨᱮᱱ ᱥᱮᱪᱮᱫ ᱢᱚᱱᱛᱨᱤ ᱱᱚᱣᱟ ᱠᱟᱛᱷᱟ ᱫᱤᱥᱩᱣᱟᱹ ᱠᱚ ᱥᱟᱢᱟᱝ ᱨᱮᱭ ᱯᱟᱥᱱᱟᱣ ᱠᱮᱫᱟ᱾ ᱚᱱᱟ ᱠᱷᱟᱹᱛᱤᱨ ᱡᱷᱟᱲᱠᱷᱚᱸᱰ ᱥᱚᱨᱠᱟᱨ ᱟᱨ ᱥᱮᱪᱮᱫ ᱢᱚᱱᱛᱨᱤ ᱥᱟᱱᱟᱢ ᱠᱚᱜᱮ ᱤᱧ ᱯᱟᱦᱴᱟ ᱠᱷᱚᱱ ᱜᱩᱱᱢᱟᱱ ᱡᱚᱦᱟᱨ ᱟᱨ ᱥᱟᱨᱦᱟᱣ ᱤᱧ ᱪᱟᱞ ᱟᱠᱚ ᱠᱟᱱᱟ᱾ ᱱᱚᱝᱠᱟ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱮᱫᱟ, ᱟᱯᱮ ᱴᱷᱮᱱ ᱱᱮᱦᱚᱨ, ᱡᱟᱦᱟᱸᱭ ᱡᱷᱟᱲᱠᱷᱚᱸᱰ ᱨᱮᱱ ᱠᱟᱱᱟ ᱯᱮ, ᱟᱯᱮ ᱞᱚᱜᱚᱱ ᱠᱷᱚᱱ ᱞᱚᱜᱚᱱ ᱥᱟᱱᱛᱟᱲᱤ ᱯᱟᱹᱨᱥᱤ ᱨᱮᱭᱟᱜ ᱱᱚᱣᱟ ᱟᱠᱷᱚᱨ ᱚᱞᱪᱤᱠᱤ ᱟᱯᱮ ᱞᱚᱜᱚᱱ ᱪᱮᱫᱚᱜ ᱯᱮ᱾ ᱛᱟᱦᱚᱞᱮ ᱠᱷᱟᱱ ᱟᱯᱮᱭᱟᱜ ᱴᱚᱴᱷᱟ ᱠᱚᱨᱮ ᱡᱟᱦᱟᱸ ᱛᱤᱥ ᱦᱤᱞᱳᱜ ᱱᱚᱣᱟ ᱨᱮᱱᱟᱜ ᱱᱳᱴᱤᱯᱷᱤᱠᱮᱥᱚᱱ ᱩᱰᱩᱠᱚᱜᱼᱟ, ᱢᱟᱪᱮᱫ ᱠᱚ ᱦᱟᱛᱟᱣ ᱠᱚᱣᱟ, ᱚᱱᱟᱨᱮ ᱟᱯᱮ ᱮᱞᱤᱡᱤᱵᱮᱞ ᱯᱮ ᱦᱩᱭ ᱫᱟᱲᱮᱭᱟᱜᱼᱟ ᱥᱮ ᱚᱸᱰᱮ ᱟᱯᱮ ᱢᱟᱪᱮᱫ ᱞᱮᱠᱟᱛᱮ ᱯᱮ ᱵᱟᱦᱟᱞ ᱫᱟᱲᱮᱭᱟᱜᱼᱟ᱾